ᱱᱚᱝᱠᱟ ᱜᱮ᱾ ᱦᱤᱡᱩᱜ ᱠᱟᱱᱟᱭ ᱞᱟᱹᱭ ᱠᱮᱜᱼᱟᱭ, ᱟᱨ ᱦᱮᱡ ᱞᱮᱱᱟᱭ ᱠᱤ? ᱢᱮᱛᱟ ᱠᱮᱫᱮᱭᱟᱹᱧ ᱡᱮ ᱟᱞᱚᱢ ᱧᱮᱞᱟ, ᱟᱞᱚᱢ ᱧᱮᱞᱟ, ᱟᱢ ᱧᱮᱞ ᱞᱮᱠᱷᱟᱱ ᱜᱮ ᱩᱱᱠᱩ ᱦᱟᱨᱟᱜ ᱟᱠᱚ᱾ ᱟᱨ ᱛᱮᱦᱮᱧ ᱤᱧᱟᱹᱜ ᱴᱤᱢ ᱛᱟᱦᱮᱸ ᱞᱮᱱᱟ, ᱠᱤᱱᱛᱩ ᱦᱟᱨᱟ ᱦᱚᱪᱚ ᱠᱮᱫ ᱠᱚᱣᱟ᱾ ᱛᱟᱭ ᱛᱚ? ᱦᱟᱨᱟᱭᱮᱱᱟ ᱠᱚ? ᱤᱧ ᱧᱮᱞ ᱞᱮᱠᱷᱟᱱ ᱡᱩᱫᱤ ᱦᱟᱨᱟᱜ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱤᱡ ᱫᱤᱱ ᱨᱮ ᱱᱟᱣᱟ ᱵᱷᱤᱰᱤᱭᱳ ᱢᱤᱫᱴᱤᱡ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱟᱨ ᱥᱮᱛᱟᱜ ᱥᱮᱛᱟᱜ ᱤᱧ ᱫᱚ ᱡᱚᱢ ᱫᱩᱲᱩᱵ ᱩᱛᱟᱹᱨ ᱟᱠᱟᱱᱟᱹᱧ᱾ ᱢᱟᱱᱮ ᱚᱱᱟᱜᱮ ᱫᱮᱠᱷᱟᱣ ᱟᱯᱮ ᱞᱟᱹᱜᱤᱫ ᱡᱮ ᱪᱮᱫ ᱠᱚ ᱮᱢᱟ ᱠᱟᱫᱤᱧᱟ ᱠᱚ ᱥᱮᱛᱟᱜ ᱯᱟᱭᱟᱨ ᱨᱮ᱾ ᱱᱚᱜᱼᱚᱭ ᱧᱮᱞ ᱫᱟᱲᱮᱭᱟᱜᱼᱟ ᱯᱮ, ᱜᱮᱥ ᱫᱟᱲᱮᱭᱟᱜᱼᱟ ᱯᱮ, ᱵᱟᱲᱟᱭ ᱜᱮᱭᱟ ᱯᱮ, ᱯᱨᱟᱭ ᱩᱲᱤᱥᱥᱟ ᱦᱚᱲ ᱫᱚ ᱵᱟᱲᱟᱭ ᱜᱮᱭᱟ ᱠᱚ᱾ ᱩᱲᱤᱥᱥᱟ ᱨᱮ ᱱᱚᱣᱟ ᱫᱚ ᱯᱷᱮᱢᱟᱥ ᱜᱮᱭᱟ, ᱥᱯᱮᱥᱤᱯᱷᱤᱠᱟᱞᱤ ᱢᱚᱭᱩᱨᱵᱷᱚᱸᱡᱽ ᱨᱮ ᱟᱨ ᱵᱟᱞᱮᱥᱚᱨ ᱨᱮ ᱠᱷᱟᱹᱡᱟᱹᱲᱤ ᱫᱚ ᱯᱨᱟᱭ ᱠᱚ ᱡᱚᱢ ᱜᱮᱭᱟ ᱠᱚ᱾ ᱛᱚ ᱚᱱᱟᱜᱮ ᱮᱢᱟ ᱠᱟᱫᱤᱧᱟ ᱠᱚ᱾ ᱟᱨ ᱫᱟᱹᱭ ᱛᱟᱯᱮ ᱢᱟ, ᱩᱱᱤ ᱢᱟ ᱱᱮᱛᱟᱨ ᱫᱤᱱ ᱡᱟᱦᱟᱸ ᱢᱟᱲᱟᱝ ᱢᱟᱲᱟᱝ ᱫᱩᱞᱟᱹᱲᱟᱹᱧ ᱠᱟᱱ ᱛᱟᱦᱮᱱᱮ, ᱠᱟᱹᱴᱤᱡ ᱪᱩᱞᱩᱝ ᱪᱮᱫ ᱠᱚ ᱯᱩᱨᱤ ᱢᱩᱨᱤ ᱮᱢᱟᱹᱧ ᱠᱟᱱ ᱛᱟᱦᱮᱱᱮ, ᱠᱟᱹᱴᱤᱡ ᱪᱩᱞᱩᱝ ᱱᱟᱣᱟ ᱱᱟᱣᱟ ᱟᱭᱴᱮᱢ ᱮᱢᱟᱹᱧ ᱠᱟᱱ ᱛᱟᱦᱮᱱᱮ, ᱚᱱᱟ ᱚᱠᱚᱭ ᱢᱮᱦᱱᱚᱛᱟᱭ? ᱫᱩᱞᱟᱹᱲ ᱫᱚ ᱪᱟᱵᱟᱭᱮᱱᱟ᱾ ᱥᱳᱱᱟ ᱡᱚᱢ ᱵᱟᱲᱟ ᱠᱚ ᱠᱚᱢᱯᱞᱤᱴᱟ, ᱩᱱᱤ ᱢᱟ ᱫᱮᱠᱷᱟᱭᱮᱫ ᱛᱟᱦᱮᱱᱮ᱾ ᱟᱨ ᱥᱮᱛᱟᱜ ᱵᱮᱲᱟ ᱜᱮ ᱵᱮᱨᱮᱫ ᱠᱟᱛᱮ ᱜᱮ ᱞᱟᱹᱭᱮᱫᱟᱭ ᱡᱮ ᱨᱮᱸᱜᱮᱡᱤᱧ ᱠᱟᱱᱟ, ᱞᱚᱜᱚᱱ ᱡᱟᱦᱟᱱᱟᱜ ᱜᱮ ᱵᱮᱱᱟᱣᱤᱧ ᱢᱮ᱾ ᱟᱨ ᱚᱱᱟ ᱠᱷᱟᱹᱛᱤᱨ ᱛᱮ ᱯᱷᱨᱤᱡᱽ ᱨᱮ ᱠᱟᱹᱴᱤᱡ ᱛᱟᱦᱮᱸ ᱞᱮᱱᱟ ᱩᱛᱩ, ᱤᱧᱟᱹᱜ ᱯᱷᱨᱤᱡᱽ ᱨᱮ ᱯᱨᱟᱭ ᱩᱛᱩ ᱛᱟᱦᱮᱱ ᱜᱮᱭᱟ, ᱛᱚ ᱩᱛᱩ ᱛᱟᱦᱮᱸ ᱞᱮᱱᱟ, ᱚᱱᱟ ᱥᱟᱞᱟᱜ ᱜᱮ ᱠᱷᱟᱹᱡᱟᱹᱲᱤ ᱩᱛᱩ ᱟᱨ ᱢᱤᱠᱥᱪᱟᱨ ᱡᱚᱢ ᱠᱮᱜᱼᱟ᱾ ᱟᱨ ᱛᱮᱦᱮᱧ ᱠᱷᱚᱱ ᱥᱳᱱᱟ ᱫᱚ ᱟᱨ ᱱᱟᱭᱤᱴ ᱨᱮ ᱵᱟᱝ ᱠᱟᱹᱢᱤ ᱛᱟᱦᱮᱱᱟ, ᱛᱮᱦᱮᱧ ᱠᱷᱚᱱ ᱫᱚ ᱰᱮ ᱨᱮᱜᱮ ᱛᱟᱦᱮᱱ ᱛᱟᱦᱮᱱᱟ᱾ ᱚᱱᱟ ᱠᱷᱟᱹᱛᱤᱨ ᱛᱮ ᱱᱤᱛᱚᱜ ᱩᱱᱤ ᱡᱚᱢ ᱵᱟᱲᱟ ᱯᱚᱨᱮ ᱪᱟᱞᱟᱜ ᱟᱭ ᱱᱟᱦᱟᱜ ᱠᱟᱹᱢᱤ, ᱛᱟᱨᱯᱚᱨ ᱟᱵᱟᱨ ᱦᱤᱡᱩᱜ ᱟᱭ ᱛᱤᱠᱤᱱ ᱵᱮᱲᱟ ᱡᱚᱢ ᱞᱟᱹᱜᱤᱫ᱾ ᱛᱚ ᱯᱷᱨᱤᱡᱽ ᱨᱮ ᱥᱚᱵᱽᱡᱤ ᱠᱚ ᱪᱮᱫ ᱦᱚᱸ ᱵᱟᱹᱱᱩᱜᱼᱟ, ᱛᱚ ᱚᱱᱟ ᱠᱷᱟᱹᱛᱤᱨ ᱛᱮᱜᱮ ᱥᱮᱱᱚᱜ ᱠᱟᱱᱟᱧ ᱱᱟᱦᱟᱜ ᱠᱟᱹᱴᱤᱡ ᱪᱩᱞᱩᱝ ᱢᱟᱨᱠᱮᱴ ᱥᱮᱱ᱾ ᱢᱟᱨᱠᱮᱴ ᱢᱟ ᱵᱟᱝ ᱪᱟᱞᱟᱣ ᱫᱟᱲᱮᱭᱟᱜᱼᱟᱹᱧ, ᱱᱚᱰᱮ ᱪᱷᱚᱠ ᱨᱮ ᱢᱟᱨᱠᱮᱴ ᱫᱩᱲᱩᱵ ᱜᱮ ᱦᱩᱰᱤᱧ ᱥᱟᱺᱦᱤᱡ, ᱚᱸᱰᱮ ᱜᱮ ᱥᱮᱱᱚᱜ ᱠᱟᱹᱱᱟᱹᱧ᱾ ᱟᱨ ᱡᱩᱫᱤ ᱥᱚᱵᱽᱡᱤ ᱠᱚ ᱧᱟᱢᱟᱹᱧ ᱛᱚ ᱵᱮᱥ ᱠᱟᱛᱷᱟ, ᱟᱨ ᱵᱟᱝ ᱧᱟᱢ ᱞᱮᱠᱷᱟᱱ ᱵᱷᱟᱹᱵᱤ ᱤᱧ ᱛᱮᱦᱮᱧ ᱥᱟᱱᱰᱮ ᱠᱟᱱᱟ, ᱠᱟᱹᱴᱤᱡ ᱪᱩᱞᱩᱝ ᱪᱤᱠᱮᱱ ᱜᱮ ᱟᱹᱜᱩᱭᱤᱧ ᱱᱟᱦᱟᱜ᱾ ᱛᱚ ᱪᱚᱞᱚ ᱪᱤᱠᱮᱱ ᱟᱹᱜᱩ ᱞᱟᱹᱜᱤᱫ, ᱟᱨ ᱥᱳᱱᱟ ᱢᱮᱛᱟ ᱠᱮᱫᱤᱧ ᱪᱚᱞᱚ ᱜᱚᱲᱚᱣᱟᱹᱧ ᱢᱮ, ᱢᱮᱱᱠᱷᱟᱱ ᱩᱱᱤ ᱫᱚ ᱵᱟᱰᱟᱭ ᱜᱮᱭᱟ ᱯᱮ ᱢᱳᱵᱟᱭᱤᱞ ᱨᱮ ᱡᱟ ᱵᱚᱞᱚ ᱠᱟᱱᱟ ᱵᱚᱞᱚ ᱠᱟᱱᱟ, ᱟᱫᱚ ᱵᱟᱭ ᱩᱰᱩᱠᱚᱜ ᱠᱟᱱᱟ᱾ ᱩᱱᱤ ᱞᱟᱹᱭᱟ ᱵᱟᱝᱟ ᱤᱧ ᱱᱤᱛᱚᱜ ᱜᱮ ᱪᱟᱞᱟᱜ ᱤᱧ ᱱᱟ ᱠᱟᱹᱢᱤ, ᱛᱚ ᱟᱢ ᱜᱮ ᱪᱟᱞᱟᱜ ᱢᱮ ᱟᱹᱜᱩᱭ ᱢᱮ᱾ ᱛᱚ ᱤᱧ ᱯᱷᱟᱴᱟᱯᱷᱟᱴ ᱪᱟᱞᱟᱜ ᱞᱟᱹᱜᱤᱫ᱾ ᱟᱨ ᱛᱮᱦᱮᱧ ᱦᱩᱰᱤᱧ ᱦᱩᱰᱤᱧ ᱟᱹᱰᱤ ᱜᱟᱱ ᱠᱤᱪᱷᱩ ᱠᱟᱹᱢᱤ ᱚᱲᱟᱜ ᱨᱮ ᱢᱮᱱᱟᱜᱼᱟ, ᱡᱮᱢᱚᱱ ᱠᱟᱹᱴᱤᱡ ᱥᱟᱯᱷ ᱥᱟᱯᱷᱟᱭ ᱯᱷᱞᱳᱨ ᱛᱮᱦᱮᱧ ᱢᱟᱱᱮ ᱢᱩᱪᱷᱟᱹ ᱤᱧ, ᱦᱚᱞᱟ ᱡᱚᱜ ᱞᱮᱭᱟᱹᱧ, ᱢᱩᱪᱷᱟᱹ ᱵᱟᱝ ᱠᱚᱨᱟᱣ ᱞᱮᱭᱟᱹᱧ, ᱛᱚ ᱛᱮᱦᱮᱧ ᱠᱟᱹᱴᱤᱡ ᱢᱩᱪᱷᱟᱹ ᱦᱩᱭᱩᱜ ᱛᱤᱧᱟ᱾ ᱟᱨ ᱠᱤᱪᱷᱩ ᱞᱩᱜᱽᱲᱤ ᱫᱚ ᱢᱟᱱᱮ ᱚᱞᱨᱮᱰᱤ ᱡᱚᱵᱮ ᱦᱩᱭ ᱠᱟᱹᱧ᱾ ᱞᱩᱜᱽᱲᱤ ᱥᱟᱶᱛᱮ ᱠᱤᱪᱷᱩ ᱵᱮᱜᱽ ᱛᱟᱦᱮᱸ ᱞᱮᱱᱟ, ᱟᱹᱰᱤ ᱫᱤᱱ ᱠᱷᱚᱱ ᱜᱮ ᱵᱷᱟᱹᱵᱤ ᱤᱧ ᱥᱚᱵᱚᱫᱟᱹᱧ ᱥᱚᱵᱚᱫᱟᱹᱧ, ᱢᱟᱱᱮ ᱯᱟᱪᱷᱮ ᱤᱧ ᱫᱚ ᱵᱟᱝ ᱦᱩᱭᱩᱜ ᱠᱟᱱ ᱛᱟᱦᱮᱸᱫ᱾ ᱛᱚ ᱯᱷᱟᱭᱱᱟᱞᱤ ᱚᱱᱟ ᱠᱚ ᱡᱷᱚᱛᱚ ᱡᱚᱵᱮ ᱠᱟᱹᱧ, ᱛᱟᱨᱯᱚᱨ ᱦᱮᱡ ᱠᱟᱛᱮ ᱪᱚᱸᱫᱟ ᱵᱟᱥᱟᱝ ᱠᱚ ᱢᱮᱱᱟᱜ ᱛᱤᱧᱟ ᱱᱟᱦᱟᱜ᱾ ᱛᱚ ᱪᱚᱞᱚ ᱱᱚᱣᱟ ᱵᱷᱤᱰᱤᱭᱳ ᱱᱚᱰᱮ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫ ᱪᱮᱫ ᱠᱚᱨᱟᱜ ᱤᱧ ᱡᱷᱚᱛᱚ ᱥᱮᱭᱟᱨ ᱯᱮ ᱱᱟᱦᱟᱜ᱾ ᱦᱮᱱᱟᱝ ᱢᱟ ᱧᱮᱞ ᱞᱮᱭᱟ ᱯᱮ ᱯᱩᱨᱟᱹ ᱥᱟᱡᱟ ᱥᱟᱯᱲᱟ ᱠᱟᱛᱮ ᱥᱮᱱ ᱞᱮᱱ ᱛᱟᱦᱮᱱᱟᱞᱤᱧ, ᱟᱨ ᱱᱤᱛᱚᱜ ᱧᱮᱞ ᱛᱟᱵᱚᱱ ᱯᱮ ᱪᱮᱫ ᱚᱵᱚᱥᱛᱟ ᱤᱧᱟᱹᱜ, ᱯᱩᱨᱟᱹ ᱮᱢᱚᱱ ᱩᱫᱽᱜᱟᱹᱨ ᱟᱨ ᱮᱛᱚ ᱵᱟᱞᱵᱟᱞᱟ᱾ ᱚᱸᱰᱮ ᱫᱚᱠᱟᱱᱫᱟᱨ ᱠᱚᱦᱚᱸ ᱯᱩᱨᱟᱹ ᱢᱮᱛᱟ ᱩᱛᱟᱹᱨ ᱠᱮᱫᱤᱧᱟ ᱡᱮ, "ᱦᱮᱸ ᱵᱟᱹᱵᱩ, ᱟᱢ ᱮᱠᱞᱟ ᱦᱮᱡ ᱠᱟᱱᱟᱢ? ᱵᱷᱟᱭ ᱫᱚ ᱵᱟᱭ ᱦᱮᱡ ᱠᱟᱱᱟ? ᱱᱚᱣᱟ ᱩᱫᱽᱜᱟᱹᱨ ᱨᱮ ᱟᱢ ᱵᱷᱮᱡᱟ ᱟᱠᱟᱫ ᱢᱮᱭᱟ?" ᱟᱨ ᱛᱮᱦᱮᱧ ᱫᱚ ᱤᱧ ᱫᱚ ᱠᱷᱟᱹᱞᱤ ᱯᱞᱮᱱ ᱛᱟᱦᱮᱸ ᱞᱮᱱᱟ ᱡᱤᱞ ᱟᱹᱜᱩ᱾ ᱤᱧ ᱯᱨᱟᱭ ᱡᱚᱠᱷᱚᱱ ᱪᱟᱞᱟᱜ ᱜᱤᱧ ᱠᱷᱟᱹᱞᱤ ᱡᱤᱞ ᱟᱹᱜᱩᱭ ᱜᱤᱧ, ᱵᱟᱝᱠᱷᱟᱱ ᱥᱚᱵᱽᱡᱤ ᱠᱚ ᱟᱹᱜᱩᱭ ᱜᱤᱧ᱾ ᱢᱮᱱᱠᱷᱟᱱ ᱥᱚᱵᱽᱡᱤ ᱫᱚᱠᱟᱱ ᱵᱟᱨ ᱯᱮ ᱫᱤᱱ ᱠᱷᱚᱱ ᱫᱚ ᱵᱟᱭ ᱫᱩᱲᱩᱵ ᱠᱟᱱ ᱛᱟᱦᱮᱸᱫ᱾ ᱛᱮᱦᱮᱧ ᱧᱮᱞ ᱧᱟᱢ ᱠᱤᱧ, ᱟᱫᱚ ᱵᱷᱟᱵᱤ ᱠᱤᱧ ᱚᱲᱟᱜ ᱨᱮ ᱥᱚᱵᱽᱡᱤ ᱠᱚᱦᱚᱸ ᱵᱟᱹᱱᱩᱜᱼᱟ, ᱡᱩᱫᱤ ᱟᱲᱟᱜᱟᱹᱧ ᱪᱟᱥ ᱚᱱᱟ ᱠᱤ ᱦᱩᱭᱩᱜᱼᱟ, ᱚᱱᱟ ᱠᱷᱟᱹᱛᱤᱨ ᱥᱚᱵᱽᱡᱤ ᱠᱤᱪᱷᱩ ᱟᱹᱜᱩ ᱛᱟᱨᱟ ᱠᱤᱧ᱾ ᱟᱨ ᱱᱚᱜᱼᱚᱭ ᱟᱹᱜᱩ ᱛᱟᱨᱟ ᱠᱤᱧ, ᱡᱤᱞ ᱦᱚᱸ ᱟᱹᱜᱩ ᱠᱟᱹᱧ, ᱢᱟᱱᱮ ᱡᱤᱞ ᱟᱨ ᱥᱚᱵᱽᱡᱤ ᱵᱟᱨᱭᱟ ᱢᱤᱫ ᱥᱟᱶ ᱛᱮᱜᱮ ᱟᱹᱜᱩ ᱠᱟᱹᱧ᱾ ᱟᱨ ᱱᱚᱜᱼᱚᱭ ᱛᱚ ᱛᱮᱦᱮᱧᱟᱜ ᱨᱮᱥᱤᱯᱤ ᱦᱩᱭᱩᱜᱼᱟ ᱱᱟ ᱡᱤᱞ, ᱟᱨ ᱱᱚᱜᱼᱚᱭ ᱩᱱᱟᱹᱜ ᱜᱟᱱ ᱟᱹᱜᱩ ᱠᱟᱹᱧ ᱫᱷᱩᱱᱤᱭᱟᱹ ᱥᱟᱠᱟᱢ ᱠᱟᱹᱴᱤᱡ᱾ ᱟᱨ ᱥᱚᱵᱽᱡᱤ ᱦᱚᱸ ᱟᱹᱰᱤ ᱜᱟᱱ ᱟᱹᱜᱩ ᱠᱟᱹᱧ, ᱫᱮᱠᱷᱟᱭ ᱯᱮᱭᱟᱹᱧ ᱦᱟᱸᱜ᱾ ᱧᱮᱞ ᱫᱟᱲᱮᱭᱟᱜ ᱠᱟᱱᱟ ᱯᱮ, ᱯᱩᱨᱟᱹ ᱩᱱᱟᱹᱜ ᱜᱟᱱ ᱥᱚᱵᱽᱡᱤ ᱟᱹᱜᱩ ᱠᱟᱹᱧ, ᱢᱟᱱᱮ ᱛᱤᱱᱟᱹᱜ ᱠᱤᱪᱷᱩ, ᱠᱚᱦᱚᱸᱰᱟ ᱟᱹᱜᱩ ᱠᱟᱹᱧ, ᱜᱟᱡᱚᱨ ᱟᱹᱜᱩ ᱠᱟᱹᱧ, ᱛᱟᱨᱯᱚᱨ ᱱᱚᱣᱟ ᱯᱚᱴᱚᱞ ᱟᱹᱜᱩ ᱠᱟᱹᱧ, ᱱᱚᱣᱟ ᱵᱤᱱᱥ ᱟᱹᱜᱩ ᱠᱟᱹᱧ, ᱵᱮᱸᱜᱟᱲ ᱟᱹᱜᱩ ᱠᱟᱹᱧ, ᱟᱨ ᱥᱟᱶᱛᱮ ᱠᱩᱸᱫᱽᱨᱤ ᱟᱹᱜᱩ ᱠᱟᱹᱧ, ᱟᱨ ᱟᱞᱩ, ᱯᱮᱸᱭᱟᱡᱽ, ᱟᱨ ᱵᱤᱞᱟᱹᱛᱤ, ᱟᱫᱟ, ᱨᱚᱥᱩᱱ, ᱱᱚᱣᱟ ᱠᱚ ᱡᱷᱚᱛᱚ ᱟᱹᱜᱩ ᱠᱟᱹᱧ, ᱟᱨ ᱥᱟᱶᱛᱮ ᱫᱷᱚᱱᱤᱭᱟᱹ ᱥᱟᱠᱟᱢ ᱟᱨ ᱱᱚᱣᱟ ᱫᱚ ᱡᱤᱞ᱾ ᱛᱚ ᱦᱳᱭ, ᱱᱤᱛᱚᱜ ᱪᱚᱸᱫᱟ ᱞᱟᱹᱜᱤᱫ ᱜᱮ ᱟᱨ ᱤᱧᱟᱹᱜ ᱚᱵᱚᱥᱛᱟ ᱧᱮᱞ ᱫᱟᱲᱮᱭᱟᱜ ᱠᱟᱱᱟ ᱯᱮ᱾ ᱦᱮᱡ ᱠᱟᱛᱮ ᱧᱮᱞᱮᱫ ᱟᱹᱧ ᱥᱳᱱᱟ ᱫᱚ ᱯᱩᱨᱟᱹ ᱨᱮᱰᱤ ᱦᱩᱭ ᱞᱮᱱ ᱛᱟᱭ᱾ ᱛᱚ ᱥᱳᱱᱟ ᱫᱚ ᱩᱰᱩᱠ ᱦᱩᱭᱱᱟᱭ ᱠᱟᱹᱢᱤ ᱞᱟᱹᱜᱤᱫ, ᱟᱨ ᱱᱤᱛᱚᱜ ᱱᱚᱣᱟ ᱠᱚ ᱥᱚᱡᱟᱣ ᱵᱟᱲᱟ ᱠᱟᱛᱮ ᱛᱟᱨᱯᱚᱨᱮ ᱪᱚᱸᱫᱟ ᱵᱟᱥᱟᱝ ᱦᱩᱭᱩᱜᱼᱟ᱾ ᱛᱚ ᱪᱚᱞᱚ ᱯᱷᱟᱴᱟᱯᱷᱟᱴ ᱟᱯᱮ ᱥᱟᱶᱛᱮ ᱨᱚᱯᱚᱲ ᱨᱚᱯᱚᱲ ᱛᱮ ᱠᱟᱹᱢᱤ ᱞᱟᱹᱜᱤᱫ, ᱵᱟᱝᱠᱷᱟᱱ ᱞᱮᱴᱚᱜ ᱟᱹᱧ ᱱᱟ᱾ ᱥᱳᱱᱟ ᱴᱟᱭᱤᱢ ᱦᱩᱭᱩᱜᱼᱟ ᱱᱟ ᱡᱚᱢ ᱞᱟᱹᱜᱤᱫ, ᱛᱟᱨᱯᱚᱨ ᱦᱮᱡ ᱠᱟᱛᱮ ᱧᱮᱞᱟᱭ ᱪᱮᱫ ᱦᱚᱸ ᱵᱟᱝ ᱪᱚᱸᱫᱟ ᱟᱠᱟᱹᱧ᱾ ᱟᱨ ᱛᱮᱦᱮᱧ ᱫᱚ ᱡᱟᱹᱥᱛᱤ ᱠᱤᱪᱷᱩ ᱵᱟᱝ ᱪᱚᱸᱫᱟᱭᱟᱹᱧ, ᱠᱟᱨᱚᱱ ᱟᱹᱰᱤ ᱜᱟᱱ ᱠᱤᱪᱷᱩ ᱠᱟᱹᱢᱤ ᱦᱚᱸ ᱞᱟᱹᱭ ᱠᱤᱧ ᱥᱮ ᱢᱮᱱᱟᱜ ᱜᱮ, ᱦᱩᱰᱤᱧ ᱦᱩᱰᱤᱧ ᱚᱲᱟᱜ ᱨᱮ ᱠᱟᱹᱢᱤ ᱟᱹᱰᱤ ᱜᱟᱱ ᱠᱤᱪᱷᱩ ᱢᱮᱱᱟᱜᱼᱟ, ᱛᱚ ᱥᱟᱶᱛᱮ ᱚᱱᱟ ᱠᱷᱟᱹᱛᱤᱨ ᱵᱷᱟᱵᱤ ᱠᱷᱟᱹᱞᱤ ᱡᱤᱞ ᱜᱮ ᱪᱚᱸᱫᱟᱭᱟᱹᱧ ᱟᱨ ᱪᱮᱫ ᱦᱚᱸ ᱵᱟᱝ ᱪᱚᱸᱫᱟᱭᱟᱹᱧ᱾ ᱛᱚ ᱪᱚᱞᱚ᱾ ᱯᱷᱨᱤᱡᱽ ᱨᱮ ᱡᱷᱚᱛᱚ ᱥᱚᱵᱽᱡᱤ ᱜᱩᱪᱷᱟᱹ ᱠᱟᱛᱮ ᱫᱚᱦᱚ ᱦᱩᱭ ᱠᱤᱧ ᱟᱨ ᱱᱤᱛᱚᱜ ᱡᱚᱢ ᱫᱩᱲᱩᱵ ᱟᱠᱟᱱᱟᱹᱧ᱾ ᱩᱯᱷ, ᱢᱟᱱᱮ ᱟᱨ ᱟᱞᱚᱯᱮ ᱞᱟᱹᱭᱟ, ᱤᱧ ᱮᱛᱚ ᱵᱟᱝ ᱴᱷᱤᱠ ᱵᱩᱡᱷᱟᱹᱣᱮᱫ ᱟᱹᱧ᱾ ᱟᱨ ᱮᱠᱮ ᱛᱚ ᱤᱧ ᱥᱮᱱ ᱞᱮᱱᱟᱹᱧ ᱛᱟᱲᱟᱢ ᱠᱟᱛᱮ, ᱯᱩᱨᱟᱹ ᱵᱟᱞᱵᱟᱞᱟ ᱪᱟᱵᱟ ᱞᱮᱱᱟᱹᱧ᱾ ᱛᱚ ᱵᱷᱟᱵᱤ ᱠᱤᱧ ᱦᱮᱡ ᱠᱟᱛᱮ ᱠᱟᱹᱴᱤᱡ ᱪᱩᱞᱩᱝ ᱢᱟᱱᱮ ᱯᱟᱝᱠᱷᱟ ᱞᱟᱛᱟᱨ ᱨᱮ ᱠᱟᱹᱴᱤᱡ ᱦᱚᱭ ᱡᱚᱢᱟᱹᱧ, ᱢᱮᱱᱠᱷᱟᱱ ᱪᱮᱫ ᱡᱮ ᱱᱮᱛᱟᱨ ᱫᱤᱱ ᱱᱩᱱᱟᱹᱜ ᱠᱟᱨᱮᱱᱴ ᱪᱟᱞᱟᱜ ᱠᱟᱱᱟ, ᱤᱧ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱢᱟᱱᱮ ᱡᱚᱠᱷᱚᱱ ᱠᱟᱨᱮᱱᱴ ᱫᱚᱨᱠᱟᱨ ᱛᱟᱦᱮᱱ ᱜᱮᱭᱟ ᱛᱚᱠᱷᱚᱱ ᱠᱟᱨᱮᱱᱴ ᱵᱟᱝ ᱛᱟᱦᱮᱱ ᱜᱮᱭᱟ, ᱡᱚᱠᱷᱚᱱ ᱵᱟᱝ ᱫᱚᱨᱠᱟᱨᱚᱜ ᱜᱮᱭᱟ, ᱫᱚᱢᱮ ᱜᱮ ᱦᱚᱭ ᱜᱮᱭᱟ, ᱫᱚᱢᱮ ᱜᱮ ᱦᱚᱭ ᱜᱮᱭᱟ, ᱛᱚᱠᱷᱚᱱ ᱫᱚ ᱠᱟᱨᱮᱱᱴ ᱛᱟᱦᱮᱱ ᱜᱮᱭᱟ᱾ ᱛᱚ ᱪᱚᱞᱚ, ᱤᱧ ᱠᱟᱹᱴᱤᱡ ᱪᱩᱞᱩᱝ ᱡᱚᱢ ᱞᱮᱜᱤᱧ, ᱟᱫᱚ ᱤᱯᱤ ᱟᱹᱜᱩ ᱞᱤᱧ ᱵᱷᱟᱹᱵᱤ ᱞᱤᱧ, ᱠᱟᱹᱴᱤᱡ ᱤᱯᱤ ᱡᱚᱢᱟᱹᱧ, ᱢᱟᱱᱮ ᱫᱚᱠᱟᱱ ᱠᱷᱚᱱ ᱜᱮ ᱰᱤᱥᱟᱭᱤᱰ ᱠᱟᱛᱮ ᱦᱤᱡᱩᱜ ᱠᱟᱹᱱᱟᱹᱧ ᱡᱮ ᱤᱯᱤ ᱵᱮᱱᱟᱣ ᱠᱟᱛᱮ ᱛᱮᱦᱮᱧ ᱡᱚᱢᱟᱹᱧ᱾ ᱢᱮᱱᱠᱷᱟᱱ ᱱᱚᱣᱟ ᱩᱫᱽᱜᱟᱹᱨ ᱨᱮ ᱤᱯᱤ ᱟᱨ ᱵᱟᱝ ᱡᱚᱢ ᱥᱟᱱᱟ ᱞᱤᱫᱤᱧᱟ, ᱚᱱᱟ ᱠᱷᱟᱹᱛᱤᱨ ᱠᱟᱹᱴᱤᱡ ᱪᱩᱞᱩᱝ ᱱᱚᱣᱟ ᱠᱷᱟᱹᱡᱟᱹᱲᱤ ᱞᱚᱦᱚᱫ ᱠᱟᱛᱮ ᱡᱚᱢᱮᱫ ᱤᱧ ᱱᱟᱦᱟᱜ᱾ ᱠᱷᱟᱹᱡᱟᱹᱲᱤ, ᱢᱤᱠᱥᱪᱟᱨ ᱟᱨ ᱦᱟᱞᱠᱟ ᱠᱟᱹᱴᱤᱡ ᱪᱩᱞᱩᱝ ᱪᱤᱱᱤ ᱢᱮᱥᱟ ᱠᱟᱜ᱾ ᱱᱚᱣᱟ ᱵᱟᱲᱟᱭ ᱜᱤᱭᱟᱹᱧ ᱟᱹᱰᱤ ᱜᱟᱱ ᱦᱚᱲ ᱵᱟᱯᱮ ᱠᱩᱥᱤᱭᱟᱜᱼᱟ᱾ ᱟᱨ ᱱᱚᱣᱟ ᱢᱟᱱᱮ ᱤᱧ ᱜᱮ ᱯᱟᱜᱽᱞᱤ ᱢᱮᱱᱟᱹᱧ ᱱᱚᱝᱠᱟ ᱡᱚᱢ ᱜᱤᱧ᱾ ᱥᱳᱱᱟ ᱮᱠᱫᱚᱢ ᱵᱟᱭ ᱠᱩᱥᱤᱜ ᱜᱮᱭᱟ, ᱞᱟᱹᱭᱟ ᱱᱚᱣᱟ ᱟᱵᱟᱨ ᱪᱮᱫ ᱥᱴᱟᱭᱤᱞ ᱡᱚᱢ, ᱠᱤᱱᱛᱩ ᱤᱧ ᱠᱩᱥᱤᱜ ᱜᱤᱧ, ᱡᱷᱚᱛᱚ ᱦᱚᱲᱟᱜ ᱥᱴᱟᱭᱤᱞ ᱟᱞᱜᱟ᱾ ᱛᱚ ᱚᱱᱟ ᱠᱷᱟᱹᱛᱤᱨ ᱛᱮ ᱱᱤᱛᱚᱜ ᱟᱨ ᱢᱮᱜᱤ ᱡᱚᱢ ᱨᱮᱱᱟᱜ ᱠᱳᱱᱳ ᱤᱪᱪᱷᱟᱹ ᱵᱟᱝ ᱛᱟᱦᱮᱸ ᱞᱮᱱᱟ, ᱚᱱᱟ ᱠᱷᱟᱹᱛᱤᱨ ᱯᱷᱨᱤᱡᱽ ᱠᱷᱚᱱᱟᱜ ᱠᱟᱹᱴᱤᱡ ᱴᱷᱟᱱᱰᱟ ᱴᱷᱟᱱᱰᱟ ᱫᱟᱜ ᱩᱰᱩᱠ ᱠᱤᱧ ᱟᱨ ᱱᱚᱣᱟ ᱨᱮ ᱫᱩᱞ ᱠᱤᱧ᱾ ᱱᱤᱛᱚᱜ ᱴᱷᱟᱱᱰᱟ ᱴᱷᱟᱱᱰᱟ ᱢᱟᱱᱮ ᱮᱠᱴᱩ ᱡᱚᱢ ᱞᱟᱹᱜᱤᱫ ᱤᱧ ᱧᱮᱞ ᱫᱟᱲᱮᱭᱟᱜ ᱠᱟᱱᱟ ᱯᱮ ᱛᱚ, ᱯᱩᱨᱟᱹ ᱵᱟᱞ ᱵᱟᱞ ᱪᱟᱵᱟᱭᱮᱱᱟᱹᱧ᱾ ᱛᱚ ᱪᱚᱞᱚ ᱯᱷᱟᱴᱟᱯᱷᱟᱴ ᱡᱚᱢ ᱞᱟᱹᱜᱤᱫ᱾ ᱢᱤᱠᱥᱪᱟᱨ ᱟᱨ ᱢᱩᱲᱤ ᱢᱟ ᱛᱟᱦᱮᱱ ᱜᱮᱭᱟ, ᱥᱟᱶᱛᱮ ᱠᱟᱹᱴᱤᱡ ᱪᱩᱞᱩᱝ ᱪᱤᱱᱤ ᱮᱭ ᱠᱟᱨᱚᱱ ᱛᱮ ᱢᱮᱥᱟᱭ ᱜᱤᱧ, ᱠᱟᱨᱚᱱ ᱵᱟᱰᱟᱭ ᱜᱮᱭᱟ ᱯᱮ ᱤᱧ ᱠᱟᱹᱴᱤᱡ ᱦᱮᱲᱮᱢ ᱡᱤᱱᱤᱥ ᱡᱟᱹᱥᱛᱤ ᱡᱚᱢ ᱜᱤᱧ ᱛᱚ, ᱚᱱᱟ ᱠᱷᱟᱹᱛᱤᱨ ᱠᱟᱹᱴᱤᱡ ᱢᱤᱥᱴᱤ ᱢᱤᱥᱴᱤ ᱵᱩᱡᱷᱟᱹᱜ ᱜᱮᱭᱟ, ᱛᱚ ᱵᱮᱥ ᱵᱩᱡᱷᱟᱹᱜ ᱜᱮᱭᱟ᱾ ᱛᱚ ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱤᱧᱟᱹᱜ ᱡᱤᱞ ᱩᱛᱩ ᱠᱚᱢᱯᱞᱤᱴ᱾ ᱟᱨ ᱱᱚᱜᱼᱚᱭ ᱦᱮᱰᱮᱡᱚᱜ ᱠᱟᱱᱟ ᱟᱹᱰᱤ ᱪᱚᱨᱚᱠ᱾ ᱳᱦᱳ, ᱡᱟ ᱥᱢᱮᱞ ᱦᱤᱡᱩᱜ ᱠᱟᱱᱟ ᱥᱮ, ᱟᱨ ᱱᱚᱣᱟ ᱨᱮᱱᱟᱜ ᱥᱚ ᱡᱟ ᱨᱟᱠᱟᱵᱚᱜ ᱠᱟᱱᱟ, ᱚᱱᱟ ᱫᱚ ᱤᱧ ᱜᱮ ᱯᱷᱤᱞ ᱫᱟᱲᱮᱭᱟᱜ ᱠᱟᱹᱱᱟᱹᱧ᱾ ᱟᱨ ᱱᱤᱛᱚᱜ ᱠᱟᱞᱟᱨ ᱚᱱᱠᱟ ᱵᱟᱝ ᱧᱮᱞᱚᱜ ᱠᱟᱱᱟ ᱵᱮᱥ ᱴᱷᱤᱠ᱾ 5 ᱢᱤᱱᱤᱴ ᱯᱚᱨᱮ, 10 ᱢᱤᱱᱤᱴ ᱯᱚᱨᱮ ᱧᱮᱞ ᱦᱩᱭᱩᱜᱼᱟ ᱱᱟ ᱪᱮᱠᱟ ᱠᱟᱞᱟᱨ ᱦᱩᱭ ᱠᱟᱱᱟ᱾ ᱛᱚ ᱤᱧᱟᱹᱜ ᱯᱷᱟᱭᱱᱟᱞ ᱩᱛᱩ ᱠᱚᱢᱯᱞᱤᱴ᱾ ᱩᱛᱩ ᱠᱚ ᱪᱚᱸᱫᱟ ᱵᱟᱥᱟᱝ ᱠᱟᱛᱮ ᱛᱟᱨᱯᱚᱨ ᱛᱩᱯᱩ ᱯᱷᱟᱨᱪᱟᱭᱮᱱᱟᱹᱧ᱾ ᱤᱧ ᱫᱚ ᱯᱩᱨᱟᱹ ᱨᱮᱰᱤ, ᱢᱟᱱᱮ ᱯᱩᱨᱟᱹ ᱮᱠᱫᱚᱢ ᱯᱷᱨᱮᱥ ᱵᱟᱲᱟ ᱟᱠᱟᱱᱟᱹᱧ᱾ ᱩᱱᱟᱹᱜ ᱜᱟᱱ ᱡᱟ ᱵᱮᱜᱽ ᱛᱟᱦᱮᱸ ᱞᱮᱱᱟ, ᱵᱟᱡᱟᱨ ᱵᱮᱜᱽ ᱠᱚ ᱯᱞᱟᱥ ᱠᱤᱪᱷᱩ ᱞᱩᱜᱽᱲᱤ ᱛᱟᱦᱮᱸ ᱞᱮᱱᱟ, ᱠᱤᱪᱷᱩ ᱱᱚᱝᱠᱟ ᱵᱮᱜᱽ, ᱢᱟᱱᱮ ᱡᱮᱜᱩᱞᱳ ᱫᱟᱬᱟᱱ ᱞᱟᱹᱜᱤᱫ ᱤᱫᱤ ᱜᱮᱭᱟᱞᱮ, ᱱᱚᱝᱠᱟ ᱵᱮᱜᱽ᱾ ᱛᱚ ᱚᱱᱟ ᱠᱚ ᱟᱹᱰᱤ ᱫᱤᱱ ᱠᱷᱚᱱ ᱥᱚᱵᱚᱫᱟᱹᱧ, ᱥᱚᱵᱚᱫᱟᱹᱧ, ᱵᱟᱝ ᱥᱚᱵᱚᱫ ᱫᱟᱲᱮᱭᱟᱜ ᱠᱟᱱ ᱛᱟᱦᱮᱱᱤᱧ᱾ ᱛᱚ ᱚᱱᱟ ᱠᱷᱟᱹᱛᱤᱨ ᱛᱮ ᱚᱱᱟ ᱠᱚ ᱡᱚᱵᱮ ᱞᱮᱭᱟᱹᱧ, ᱚᱱᱟ ᱠᱚ ᱠᱟᱹᱴᱤᱡ ᱞᱮᱴ ᱮᱱᱟᱹᱧ, ᱟᱨ ᱠᱟᱹᱴᱤᱡ ᱥᱮᱛᱟᱜ ᱥᱮᱛᱟᱜ ᱠᱚᱨᱟᱣ ᱞᱮᱠᱷᱟᱱ ᱵᱮᱥ ᱦᱩᱭ ᱠᱚᱜᱼᱟ᱾ ᱴᱷᱤᱠ ᱜᱮᱭᱟ, ᱛᱟᱦᱚᱸ ᱚᱱᱟ ᱛᱟᱥᱮ ᱦᱚᱴᱚ ᱞᱮᱜᱤᱧ᱾ ᱟᱨ ᱥᱳᱱᱟ ᱱᱤᱛᱚᱜ ᱜᱮ ᱠᱚᱞ ᱞᱮᱫᱟᱭ ᱱᱟᱦᱟᱜ, ᱩᱱᱤ ᱦᱚᱸ ᱦᱤᱡᱩᱜ ᱠᱟᱱᱟᱭ᱾ ᱟᱨ ᱛᱮᱦᱮᱧ ᱵᱷᱟᱹᱵᱤ ᱠᱟᱹᱧ ᱩᱱᱤ ᱥᱟᱞᱟᱜ ᱡᱚᱢᱟᱹᱧ ᱱᱟᱦᱟᱜ᱾ ᱰᱮᱞᱤ ᱜᱮ ᱞᱟᱹᱭ ᱜᱮᱭᱟᱭ ᱡᱮ ᱟᱹᱰᱤ ᱫᱤᱱ ᱠᱷᱚᱱ ᱩᱱᱤ ᱥᱟᱞᱟᱜ ᱵᱟᱝ ᱡᱚᱢᱟᱹᱧ, ᱵᱟᱝ ᱡᱚᱢᱟᱹᱧ᱾ ᱛᱚ ᱵᱷᱟᱹᱵᱤ ᱠᱟᱹᱧ ᱛᱮᱦᱮᱧ ᱞᱚᱜᱚᱱ ᱞᱚᱜᱚᱱ ᱡᱷᱚᱛᱚ ᱠᱟᱹᱢᱤ ᱪᱟᱵᱟ ᱠᱟᱛᱮ ᱨᱮᱰᱤ ᱠᱟᱛᱮ ᱛᱟᱦᱮᱸ ᱞᱟᱹᱜᱤᱫ᱾ ᱟᱨ ᱩᱱᱤ ᱥᱟᱞᱟᱜ ᱡᱚᱢᱟᱹᱧ ᱱᱟᱦᱟᱜ, ᱟᱹᱰᱤ ᱫᱤᱱ ᱠᱷᱚᱱ ᱩᱱᱤ ᱦᱚᱸ ᱞᱟᱹᱜᱤᱫ ᱢᱟᱱᱮ ᱟᱹᱲᱤᱥᱚᱜ ᱠᱟᱱᱟᱭ ᱡᱮ ᱵᱟᱝ ᱡᱚᱢᱮᱜ ᱤᱧ᱾ ᱛᱚ ᱪᱚᱞᱚ ᱥᱳᱱᱟ ᱦᱮᱡ ᱞᱮᱠᱷᱟᱱ ᱢᱤᱫ ᱥᱟᱶᱛᱮ ᱡᱚᱢᱮᱫ ᱞᱤᱧ ᱯᱷᱟᱴᱟᱯᱷᱟᱴ ᱚᱱᱟ ᱛᱟᱥᱮ ᱦᱚᱴᱚ ᱞᱟᱹᱜᱤᱫ᱾ ᱱᱤᱛᱚᱜ ᱥᱤᱛᱩᱝ ᱡᱟ ᱵᱩᱡᱷᱟᱹᱜ ᱠᱟᱱᱟ ᱥᱮ, ᱪᱟᱞᱟᱣ ᱦᱚᱸ ᱵᱟᱝ ᱥᱟᱱᱟᱧ ᱠᱟᱱᱟ, ᱢᱮᱱᱠᱷᱟᱱ ᱪᱮᱫ ᱪᱤᱠᱟᱹᱭᱟᱹᱧ, ᱪᱟᱞᱟᱣ ᱢᱟ ᱦᱩᱭᱩᱜᱼᱟ᱾ ᱥᱳᱱᱟ ᱦᱮᱡ ᱦᱩᱭ ᱠᱟᱱᱟ ᱠᱟᱹᱢᱤ ᱠᱷᱚᱱ, ᱛᱚ ᱱᱤᱛᱚᱜ ᱵᱟᱱᱟ ᱦᱚᱲ ᱛᱮ ᱡᱚᱢᱟᱞᱤᱧ᱾ ᱛᱚ ᱱᱤᱛᱚᱜ ᱞᱩᱭ ᱟᱹᱧ, ᱛᱚ ᱯᱷᱟᱭᱱᱟᱞ ᱫᱮᱠᱷᱟᱭ ᱯᱮᱭᱟᱹᱧ ᱪᱤᱠᱮᱱ ᱪᱮᱠᱟ ᱧᱮᱞᱚᱜ ᱠᱟᱱᱟ᱾ ᱱᱚᱜᱼᱚᱭ ᱴᱟᱱ ᱴᱟᱱ᱾ ᱮᱭ, ᱚ, ᱛᱮᱦᱮᱧ ᱮᱠᱴᱩ ᱡᱟᱹᱥᱛᱤ ᱠᱚᱢ ᱢᱚᱥᱞᱟ ᱛᱮ ᱠᱚᱨᱟᱣ ᱠᱟᱹᱧ, ᱛᱚ ᱚᱱᱟ ᱠᱷᱟᱹᱛᱤᱨ ᱚᱱᱠᱟ ᱥᱩᱱᱩᱢ ᱫᱚ ᱵᱟᱝ ᱪᱟᱯᱮ ᱠᱟᱱᱟ᱾ ᱱᱚᱜᱼᱚᱭ᱾ ᱟᱹᱞᱩ᱾ ᱟᱨ ᱟᱞᱚᱯᱮ ᱢᱚᱱᱮᱭᱟ ᱡᱮ ᱪᱮᱫᱟᱜ ᱵᱟᱹᱴᱤ ᱨᱮ ᱡᱚᱢᱮᱜᱼᱟ ᱞᱤᱧ᱾ ᱵᱟᱹᱴᱤ ᱨᱮ ᱮᱭ ᱠᱟᱨᱚᱱ ᱛᱮ ᱡᱚᱢᱮᱜᱼᱟ ᱞᱤᱧ, ᱠᱟᱨᱚᱱ ᱵᱟᱱᱟ ᱦᱚᱲ ᱢᱮᱱᱟᱜ ᱞᱤᱧᱟ᱾ ᱴᱩᱝ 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 ᱴᱩᱝ᱾ ᱟᱨ ᱥᱟᱶᱛᱮ ᱢᱮᱱᱟᱜᱼᱟ ᱱᱚᱣᱟ ᱵᱷᱟᱡᱟ᱾ ᱧᱮᱞ ᱫᱟᱲᱮᱭᱟᱜ ᱯᱮ, ᱢᱤᱫ ᱥᱮᱨᱢᱟ ᱯᱚᱨᱮ ᱤᱧ ᱥᱟᱞᱟᱜ ᱡᱚᱢᱮᱜᱼᱟ᱾ ᱢᱟᱱᱮ ᱤᱨ ᱠᱟᱪᱟᱱ ᱡᱮᱢᱛᱤ ᱢᱤᱫ ᱥᱮᱨᱢᱟ ᱵᱟᱠᱷᱟᱱ ᱵᱟᱠᱚ ᱧᱮᱞᱚᱜ ᱜᱮᱭᱟ, ᱚᱱᱠᱟ ᱜᱮ᱾ ᱛᱮᱦᱮᱧ ᱪᱮᱫ ᱢᱚᱱᱮ ᱠᱟᱱᱟ, ᱤᱧᱟᱹᱜ ᱵᱷᱟᱜᱽᱭᱚ ᱠᱷᱩᱞᱟᱹᱣ ᱠᱟᱱᱟ ᱡᱮ ᱤᱧ ᱥᱟᱞᱟᱜ ᱡᱚᱢᱮᱜᱼᱟ᱾ ᱪᱚᱞᱚ, ᱱᱚᱝᱠᱟ ᱜᱮ ᱰᱮᱞᱤ ᱟᱡᱚᱣᱟᱭ ᱜᱮ ᱥᱟᱶ ᱛᱮᱞᱮ ᱡᱚᱢᱮᱫ ᱛᱟᱦᱮᱱᱟ᱾ ᱱᱮᱛᱟᱨ ᱫᱤᱱ ᱯᱮᱭᱟᱨ ᱫᱮᱭᱟ ᱫᱩᱞᱟᱹᱲ ᱪᱟᱵᱟᱭᱮᱱᱟ᱾ ᱜᱤᱫᱽᱨᱟᱹ ᱟᱹᱣᱨᱤ ᱠᱚ ᱦᱩᱭᱩᱜ ᱨᱮ, ᱜᱤᱫᱽᱨᱟᱹ ᱦᱩᱭ ᱯᱚᱨᱮ ᱢᱟ ᱯᱨᱚᱪᱟᱨ ᱵᱟᱠᱚ ᱯᱨᱚᱪᱟᱨ ᱜᱮᱭᱟ᱾ ᱤᱧ ᱞᱟᱹᱭ ᱛᱟᱹᱨᱤ ᱥᱮ ᱱᱚᱣᱟ ᱜᱮ ᱞᱟᱹᱭ ᱜᱮᱭᱟ ᱱᱟᱦᱟᱜ, ᱛᱚ ᱚᱱᱟ ᱜᱮ ᱞᱟᱹᱭ ᱜᱮᱭᱟ᱾ ᱟᱹᱰᱤ ᱫᱤᱱ ᱯᱚᱨᱮ ᱡᱚᱢ ᱠᱮᱫ ᱤᱧ ᱦᱚᱸ᱾ ᱱᱟᱥᱤᱵ᱾ ᱟᱢᱟᱜ ᱱᱟᱥᱤᱵ᱾ ᱠᱟᱹᱴᱤᱡ ᱪᱩᱞᱩᱝ ᱡᱚᱢ ᱞᱮᱜᱮ ᱞᱤᱧ, ᱛᱟᱨᱯᱚᱨ ᱨᱚᱯᱚᱲ ᱠᱟᱱᱟ᱾ ᱡᱚᱢ ᱵᱟᱲᱟ ᱠᱚ ᱠᱚᱢᱯᱞᱤᱴ ᱠᱟᱛᱮ ᱠᱟᱹᱴᱤᱡ ᱪᱩᱞᱩᱝ ᱜᱩᱲᱫᱟᱹ ᱞᱮᱱ ᱛᱟᱦᱮᱱᱟᱞᱤᱧ, ᱟᱨ ᱣᱮᱫᱟᱨ ᱚᱵᱚᱥᱛᱷᱟ ᱮᱛᱚ ᱠᱷᱟᱨᱟᱯ ᱜᱮᱭᱟ, ᱯᱩᱨᱟᱹ ᱫᱟᱜ ᱞᱟᱹᱜᱤᱫ ᱱᱟ, ᱯᱩᱨᱟᱹ ᱢᱟᱱᱮ ᱦᱮᱸᱫᱮ ᱪᱟᱵᱟ ᱟᱠᱟᱫ, ᱯᱩᱨᱟᱹ ᱨᱤᱢᱤᱞ ᱦᱮᱡ ᱠᱟᱱᱟ ᱦᱮᱸᱫᱮ ᱠᱟᱛᱮ᱾ ᱟᱨ ᱱᱩᱭ ᱜᱚᱲᱚ ᱦᱮᱡ ᱠᱟᱱᱟ, ᱟᱨ ᱦᱮᱱᱟᱝ ᱢᱟ ᱞᱟᱹᱭᱮᱫ ᱯᱮ ᱛᱟᱦᱮᱱᱤᱧ ᱡᱮ ᱡᱚᱛᱚ ᱵᱮᱜᱽ ᱥᱟᱯᱷᱟ ᱟᱠᱟᱫ ᱤᱧ, ᱧᱮᱞ ᱫᱟᱲᱮᱭᱟᱜ ᱠᱟᱱᱟ ᱯᱮ ᱯᱩᱨᱟᱹ ᱵᱮᱜᱽ ᱟᱨ ᱵᱮᱜᱽ᱾ ᱨᱚᱦᱚᱲ ᱟᱠᱟᱱᱟ ᱥᱮ? ᱨᱚᱦᱚᱲ ᱟᱠᱟᱱᱟ? ᱦᱮᱸ, ᱠᱟᱹᱴᱤᱡ ᱠᱟᱹᱴᱤᱡ᱾ ᱦᱳᱭ, ᱛᱮᱦᱮᱧ ᱫᱚ ᱠᱟᱹᱴᱤᱡ ᱞᱮᱴ ᱟᱠᱟᱱᱟᱹᱧ᱾ ᱫᱮᱨᱤ ᱟᱠᱟᱱᱟ᱾ ᱦᱳᱭ, ᱛᱮᱦᱮᱧ ᱫᱚ ᱠᱟᱹᱴᱤᱡ ᱪᱩᱞᱩᱝ ᱫᱮᱨᱤ ᱟᱠᱟᱱᱟᱹᱧ ᱥᱟᱯᱷᱟ ᱥᱟᱯᱷᱟ ᱛᱮ᱾ ᱢᱟᱱᱮ ᱞᱮᱴ ᱞᱟᱹᱭ ᱠᱮᱫᱟᱹᱧ ᱥᱮ, ᱚᱱᱟ ᱠᱷᱟᱹᱛᱤᱨ ᱞᱟᱹᱭ ᱠᱮᱫᱟᱹᱧ ᱫᱤᱫᱤ ᱞᱟᱹᱭ ᱯᱮ᱾ ᱱᱩᱭ ᱟᱨ ᱢᱤᱫᱴᱟᱝ ᱥᱟᱱᱛᱟᱲ ᱢᱟᱥᱴᱟᱨ᱾ ᱟᱨ ᱧᱮᱞ ᱛᱟᱵᱚᱱ ᱯᱮ ᱪᱮᱠᱟ ᱧᱮᱞᱚᱜ ᱠᱟᱱᱟ, ᱦᱮᱸᱫᱮ ᱜᱮ ᱦᱮᱡ ᱠᱟᱱᱟ ᱨᱤᱢᱤᱞ᱾ ᱱᱤᱛᱚᱜ ᱜᱮ ᱫᱟᱜ ᱞᱟᱹᱜᱤᱫ ᱱᱟ, ᱯᱩᱨᱟᱹ ᱦᱮᱸᱫᱮ ᱜᱮ ᱧᱮᱞᱚᱜ ᱠᱟᱱᱟ᱾ ᱱᱚᱣᱟ ᱪᱮᱛᱟᱱ ᱨᱮᱜᱮ ᱥᱮ ᱠᱚᱭᱚᱜ ᱢᱮ, ᱱᱚᱣᱟ ᱪᱮᱛᱟᱱ ᱨᱮᱜᱮ ᱯᱩᱨᱟᱹ ᱦᱮᱸᱫᱮ ᱠᱟᱱᱟ᱾ ᱱᱚᱝᱠᱟ ᱚᱲᱟᱜ ᱨᱮ ᱛᱟᱦᱮᱸ ᱞᱮᱠᱷᱟᱱ ᱥᱳᱱᱟ ᱠᱟᱹᱴᱤᱡ ᱠᱟᱹᱴᱤᱡ ᱜᱚᱲᱚᱧ ᱜᱮᱭᱟ᱾ ᱟᱨ ᱦᱚᱸ ᱞᱟᱹᱭ ᱢᱟ ᱦᱤᱲᱤᱧ ᱟᱠᱟᱫᱟᱹᱧ, ᱩᱱᱤ ᱯᱩᱨᱟᱹ ᱪᱷᱩᱴᱤ ᱠᱟᱛᱮ ᱜᱮ ᱦᱮᱡ ᱠᱟᱱᱟ, ᱛᱮᱦᱮᱧ ᱫᱚ ᱞᱚᱜᱚᱱ ᱜᱮ ᱪᱟᱵᱟ ᱟᱠᱟᱱ ᱛᱟᱭᱟ ᱠᱟᱹᱢᱤ᱾ ᱟᱨ ᱠᱩᱞᱤᱭᱤᱧᱟ ᱠᱚ ᱱᱟ ᱪᱮᱫ ᱨᱮ ᱠᱟᱹᱢᱤ ᱜᱮᱭᱟ ᱯᱮ? ᱦᱟᱥᱟ ᱫᱤᱯᱤᱞ ᱥᱮᱱ ᱞᱮᱱᱟᱭ, ᱛᱮᱦᱮᱧ ᱫᱚ ᱣᱮᱫᱟᱨ ᱠᱷᱟᱹᱛᱤᱨ ᱛᱮ ᱞᱚᱜᱚᱱ ᱞᱚᱜᱚᱱ ᱜᱮ ᱦᱮᱡ ᱠᱟᱱᱟᱭ ᱚᱲᱟᱜ ᱛᱮ᱾ ᱚᱴᱟᱝ ᱮᱱ ᱛᱟᱢᱟ ᱛᱚ? ᱟᱭᱩ, ᱟᱭᱩ, ᱡᱷᱚᱛᱚ ᱵᱮᱜᱽ ᱪᱟᱞᱟᱣᱮᱱᱟ᱾ ᱵᱟᱥ, ᱚᱴᱟᱝ ᱮᱱᱟ, ᱚᱴᱟᱝ ᱮᱱᱟ, ᱚᱴᱟᱝ ᱮᱱᱟ, ᱚᱴᱟᱝ ᱮᱱᱟ᱾ ᱛᱟᱢᱟ ᱠᱟᱹᱢᱤ? ᱦᱮᱸ, ᱪᱚᱞᱚ, ᱪᱚᱞᱚ, ᱪᱚᱞᱚ᱾ ᱧᱮᱞ ᱯᱮ, ᱯᱩᱨᱟᱹ ᱵᱟᱹᱪᱠᱟ ᱫᱤᱯᱤᱞᱮᱜᱼᱟᱭ᱾ ᱣᱟᱣ, ᱢᱮᱨᱟ ᱥᱣᱤᱴ ᱯᱟᱹᱛᱤ᱾ ᱟᱴᱠᱟᱭᱱᱟ, ᱟᱴᱠᱟᱭᱱᱟ, ᱟᱴᱠᱟᱭᱱᱟ᱾ ᱵᱟᱝ ᱡᱩᱛᱩᱜ ᱛᱚ᱾ ᱮᱭ, ᱮᱭ, ᱪᱟᱵᱟ ᱠᱮᱫ, ᱡᱷᱚᱛᱚ ᱨᱟᱹᱯᱩᱫ ᱠᱮᱫ ᱛᱟᱠᱚᱣᱟ᱾ ᱵᱟᱹᱭ ᱵᱟᱹᱭ ᱛᱮ ᱪᱟᱞᱟᱜ ᱢᱮ, ᱤᱧ ᱪᱟᱞᱟᱜ ᱠᱟᱹᱱᱟᱹᱧ, ᱦᱮᱸ? ᱚᱱᱟ ᱜᱮᱴ ᱴᱟ ᱞᱟᱜᱟ ᱞᱟᱹᱜᱤᱫ᱾ ᱟᱨ ᱫᱟᱜ ᱪᱷᱤᱴᱟ ᱢᱟᱨᱟ ᱜᱮᱭᱟ ᱛᱚ, ᱚᱱᱟ ᱠᱷᱟᱹᱛᱤᱨ ᱛᱮ ᱱᱚᱣᱟ ᱛᱮ ᱯᱩᱨᱟᱹ ᱫᱟᱯᱟᱞ ᱦᱩᱭᱩᱜᱼᱟ᱾ ᱛᱚ ᱧᱮᱞ ᱫᱟᱲᱮᱭᱟᱜ ᱠᱟᱱᱟ ᱯᱮ, ᱯᱷᱟᱭᱱᱟᱞᱤ ᱱᱚᱣᱟ ᱫᱟᱯᱟᱞ ᱦᱩᱭ ᱠᱮᱫ, ᱵᱟᱠᱷᱟᱱ ᱫᱟᱜ ᱨᱮᱱᱟᱜ ᱪᱷᱤᱴᱟ ᱱᱚᱱᱛᱮ ᱠᱷᱚᱱ ᱵᱚᱞᱚᱱ ᱜᱮᱭᱟ᱾ ᱛᱚ ᱪᱚᱞᱚ, ᱪᱟᱞᱟᱜ ᱞᱟᱹᱜᱤᱫ᱾ ᱥᱳᱱᱟ ᱫᱚ ᱪᱟᱞᱟᱣ ᱦᱩᱭᱱᱟᱭ, ᱥᱳᱱᱟ ᱫᱚ ᱨᱩᱣᱟᱹᱲ ᱦᱩᱭᱱᱟᱭ, ᱤᱧ ᱪᱟᱞᱟᱜ ᱞᱟᱹᱜᱤᱫ᱾ ᱦᱮᱱᱟᱝ ᱨᱮ ᱡᱮ ᱫᱟᱠᱟ ᱡᱚᱢ ᱯᱚᱨᱮ ᱦᱤᱡᱩᱜ ᱠᱟᱱᱟᱭ ᱞᱟᱹᱭ ᱠᱮᱭᱟᱭ, ᱟᱨ ᱦᱮᱡ ᱞᱮᱱᱟᱭ ᱠᱤ? ᱪᱤᱠᱟᱹᱭ ᱛᱟᱦᱮᱱᱟᱢ ᱡᱮ ᱵᱟᱝ ᱦᱮᱡ ᱞᱮᱱ ᱫᱚ? ᱮᱠᱪᱩᱭᱮᱞᱤ ᱵᱟᱨᱭᱟ ᱵᱟᱨᱭᱟ ᱢᱮᱪ ᱛᱟᱦᱮᱸ ᱞᱮᱱᱟ᱾ ᱛᱚ ᱚᱱᱟ ᱵᱟᱨᱭᱟ ᱢᱮᱪ ᱧᱮᱞ ᱧᱮᱞ ᱛᱮᱜᱮ ᱵᱟᱹᱜᱤ ᱟᱠᱟᱱᱟ᱾ ᱟᱨ ᱢᱟᱱᱮ ᱢᱮᱛᱟ ᱠᱮᱫᱤᱧ ᱡᱮ ᱟᱞᱚᱢ ᱧᱮᱞᱟ, ᱟᱞᱚᱢ ᱧᱮᱞᱟ, ᱟᱢ ᱧᱮᱞ ᱞᱮᱠᱷᱟᱱ ᱜᱮ ᱩᱱᱠᱩ ᱦᱟᱨᱟᱜ ᱟᱠᱚ᱾ ᱟᱨ ᱛᱮᱦᱮᱧ ᱤᱧᱟᱹᱜ ᱴᱤᱢ ᱛᱟᱦᱮᱸ ᱞᱮᱱᱟ, ᱠᱤᱱᱛᱩ ᱦᱟᱨᱟ ᱦᱚᱪᱚ ᱠᱮᱫ ᱠᱚᱣᱟ᱾ ᱛᱟᱭ ᱛᱚ? ᱦᱟᱨᱟᱭᱮᱱᱟ ᱛᱚ? ᱤᱧ ᱧᱮᱞ ᱞᱮᱠᱷᱟᱱ ᱡᱩᱫᱤ ᱦᱟᱨᱟᱜ ᱟᱠᱚ ᱥᱮ, ᱡᱮ 7ᱴᱟ ᱵᱟᱡᱮ ᱞᱟᱹᱭ ᱜᱮᱭᱟ ᱠᱚ, ᱚᱱᱟ 7ᱴᱟ ᱵᱟᱡᱮ ᱨᱮ ᱤᱧ ᱢᱟ ᱠᱤᱝ ᱵᱮᱱᱟᱣ ᱠᱚᱣᱟᱹᱧ᱾ ᱩᱱᱤ ᱠᱷᱩᱞᱟᱹᱣ ᱦᱚᱪᱚ ᱦᱩᱭᱩᱜᱼᱟ᱾ ᱤᱧ ᱧᱮᱞ ᱟᱠᱟᱫᱟᱹᱧ, ᱡᱮᱫᱤᱱ ᱜᱮ ᱩᱱᱤ ᱧᱮᱞ ᱜᱮᱭᱟᱭ, ᱩᱱ ᱦᱤᱞᱳᱜ ᱜᱮ ᱤᱧᱟᱹᱜ ᱱᱚᱣᱟ ᱦᱩᱭ ᱜᱮᱭᱟ ᱥᱮ? ᱜᱨᱟᱡᱩᱭᱮᱥᱚᱱ ᱨᱮ, ᱢᱟᱱᱮ, ᱤᱧ ᱫᱚ ᱥᱚᱫᱟ ᱵᱮᱲᱟ ᱤᱱᱰᱤᱭᱟ ᱮᱜᱮᱱᱥᱴ ᱨᱮ ᱛᱟᱦᱮᱱ ᱜᱮ᱾ ᱱᱚᱝᱠᱟ ᱦᱩᱭᱩᱜ ᱜᱮᱭᱟ᱾ ᱛᱮᱦᱮᱧ ᱯᱩᱨᱟᱹ ᱪᱮᱱᱱᱟᱭ ᱥᱩᱯᱟᱨ ᱠᱤᱝ ᱦᱟᱨᱟᱭᱮᱱᱟ᱾ ᱤᱧ ᱢᱟ ᱮᱢᱱᱤ ᱛᱚ ᱠᱷᱮᱞᱟ ᱵᱟᱝ ᱧᱮᱞ ᱜᱤᱧ, ᱠᱟᱹᱴᱤᱡ ᱠᱟᱹᱴᱤᱡ ᱠᱷᱟᱹᱞᱤ ᱧᱮᱞ ᱜᱤᱧ ᱚᱠᱚᱭᱟᱜ ᱛᱮᱦᱮᱧ ᱯᱟᱧᱡᱟᱵᱟᱜ ᱛᱟᱦᱮᱸ ᱞᱮᱱᱟ ᱥᱮ, ᱠᱷᱟᱹᱞᱤ ᱧᱩᱛᱩᱢ ᱜᱮ ᱵᱟᱰᱟᱭ ᱜᱤᱧ᱾ ᱦᱟᱨᱟ ᱴᱤᱢ, ᱢᱟᱱᱮ ᱯᱨᱟᱭ ᱞᱟᱛᱟᱨ ᱨᱮ ᱛᱟᱦᱮᱱ ᱜᱮᱭᱟ᱾ ᱚᱱᱟ ᱤᱧ ᱦᱚᱸ ᱵᱟᱰᱟᱭ ᱜᱤᱧ᱾ ᱟᱨ ᱪᱮᱱᱱᱟᱭ ᱥᱩᱯᱟᱨ ᱠᱤᱝ ᱟᱹᱰᱤ ᱡᱟᱭᱜᱟ ᱚᱠᱟᱨᱮ ᱧᱮᱞ ᱜᱤᱧ, ᱟᱪᱪᱷᱟ, ᱟᱪᱪᱷᱟ, ᱜᱮ ᱯᱷᱟᱴᱛᱤ ᱦᱮ᱾ ᱢᱟᱱᱮ ᱱᱩᱭ ᱥᱟᱞᱟᱜ ᱠᱚᱱᱴᱟᱠᱴ ᱦᱩᱭᱩᱜᱼᱟ ᱛᱟᱦᱞᱮ, ᱚᱠᱚᱭ ᱵᱮᱴ ᱞᱟᱲᱟᱭᱟ ᱠᱚ ᱱᱩᱭ ᱥᱟᱞᱟᱜ ᱠᱚᱱᱴᱟᱠᱴ ᱟᱫᱚ ᱱᱟ᱾ ᱛᱚ ᱪᱚᱞᱚ, ᱟᱹᱞᱤᱧᱟᱜ ᱡᱚᱢ ᱵᱟᱲᱟ ᱠᱚ ᱠᱚᱢᱯᱞᱤᱴ᱾ ᱛᱮᱦᱮᱧ ᱟᱨ ᱢᱤᱫᱴᱤᱡ ᱢᱩᱢᱵᱟᱭ ᱮᱱᱰ ᱨᱟᱡᱚᱥᱛᱷᱟᱱ᱾ ᱢᱩᱢᱵᱟᱭ ᱡᱤᱛᱟᱹᱣ ᱮᱱᱟ ᱛᱚ? ᱵᱟᱝᱟ, ᱢᱩᱢᱵᱟᱭ ᱴᱟᱨᱜᱮᱴ ᱮ ᱮᱢᱟ ᱠᱟᱫᱮᱭᱟ ᱠᱚ ᱛᱤᱱᱟᱹᱜ? 200, 220᱾ ᱚ, ᱮᱠᱷᱚᱱᱳ ᱪᱟᱹᱞᱩᱜ ᱠᱟᱱᱟ? ᱮᱠᱷᱚᱱᱳ ᱟᱨᱚ ᱢᱮᱪ ᱪᱟᱹᱞᱩᱜ ᱠᱟᱱ ᱜᱮᱭᱟ, ᱛᱟᱣ ᱚᱱᱟ ᱵᱷᱤᱛᱤᱨ ᱨᱮ ᱡᱚᱢ ᱵᱟᱲᱟ ᱠᱚ ᱠᱚᱢᱯᱞᱤᱴ ᱠᱟᱛᱮ ᱤᱧ ᱞᱟᱹᱭ ᱠᱤᱧ ᱟᱢ ᱧᱮᱞ ᱠᱷᱟᱱ ᱧᱮᱞ ᱢᱮ, ᱤᱧ ᱫᱚ ᱡᱟᱹᱯᱤᱫ ᱞᱟᱹᱜᱤᱫ᱾ ᱵᱟᱝ, ᱤᱧ ᱦᱚᱸ ᱡᱟᱹᱯᱤᱫ ᱞᱟᱹᱜᱤᱫ᱾ ᱟᱢ ᱦᱚᱸ ᱡᱟᱹᱯᱤᱫᱟᱢ ᱛᱚ? ᱛᱚ ᱪᱚᱞᱚ, ᱟᱨ ᱛᱮᱦᱮᱧᱟᱜ ᱣᱮᱫᱟᱨ ᱮᱛᱚ ᱪᱚᱨᱚᱠ ᱛᱟᱦᱮᱸ ᱞᱮᱱᱟ ᱥᱮ, ᱩᱱᱤ ᱠᱷᱮᱞᱟ ᱧᱮᱞᱮᱫ ᱛᱟᱦᱮᱱᱟᱭ, ᱤᱧ ᱦᱚᱸ ᱢᱳᱵᱟᱭᱤᱞ ᱨᱮ ᱢᱩᱵᱷᱤ ᱠᱚ ᱧᱮᱞᱮᱫ ᱛᱟᱦᱮᱱᱤᱧ, ᱟᱹᱰᱤ ᱢᱚᱡᱟ ᱵᱩᱡᱷᱟᱹᱜ ᱠᱟᱱ ᱛᱟᱦᱮᱸᱫ᱾ ᱛᱚ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱟᱞᱟᱜ ᱱᱚᱝᱠᱟ ᱜᱮ ᱮᱢᱚᱜ ᱛᱟᱵᱚᱱ ᱯᱮ᱾ ᱟᱨ ᱱᱩᱭ ᱥᱟᱞᱟᱜ ᱠᱚᱱᱴᱟᱠᱴ ᱛᱟᱵᱚᱱ ᱯᱮ, ᱵᱩᱡᱷᱟᱹᱣ ᱠᱮᱜᱼᱟ ᱯᱮ ᱪᱮᱫ ᱠᱷᱟᱹᱛᱤᱨ ᱞᱟᱹᱭ ᱠᱮᱜᱼᱟᱹᱧ᱾ ᱛᱚ ᱪᱚᱞᱚ᱾ ᱯᱟᱱᱚᱛᱤ ᱦᱚᱸ ᱞᱟᱹᱭ ᱫᱟᱲᱮᱭᱟᱜᱼᱟ᱾ ᱴᱟᱴᱟ, ᱵᱟᱭ ᱵᱟᱭ᱾ ᱵᱟᱭ ᱵᱟᱭ᱾